ᱩᱭᱦᱟᱹᱨᱟ, ᱦᱟᱱᱮ ᱜᱤᱫᱽᱨᱟᱹ ᱨᱮᱱᱟᱜ ᱥᱚᱢᱚᱭ ᱤᱧᱟᱹᱜ ᱢᱮᱫ ᱛᱮ ᱠᱚᱵᱤ ᱥᱟᱨᱚᱫᱟ ᱯᱨᱚᱥᱟᱫᱽ ᱠᱤᱥᱠᱩ ᱤᱧᱟᱹᱜ ᱵᱤᱥᱚᱭ ᱫᱚ᱾ ᱟᱯᱟᱱ ᱟᱹᱯᱤᱱ ᱪᱟᱛᱚᱢ ᱦᱚᱲ ᱠᱚ ᱩᱢᱩᱞ ᱮᱱᱟ, ᱟᱢ ᱫᱚ ᱯᱩᱨᱟᱹ ᱦᱟᱸᱰᱮ ᱱᱟᱰᱮᱢ ᱡᱟᱯᱟᱜ ᱵᱟᱲᱟᱭ ᱠᱟᱱᱟ᱾ ᱪᱟᱛᱚᱢ ᱵᱟᱹᱱᱩᱜ ᱛᱟᱢᱟ, ᱥᱟᱦᱟᱣ ᱦᱩᱭᱩᱜ ᱛᱟᱢᱟ, ᱥᱤᱛᱩᱝ ᱡᱟᱹᱯᱩᱫ ᱥᱟᱦᱟᱣ ᱫᱚ ᱚᱠᱚᱭ ᱩᱢᱩᱞ ᱠᱟᱢᱟᱭ? ᱚᱱᱮ ᱡᱮ ᱚᱱᱟ ᱥᱚᱢᱚᱭ ᱨᱮᱱᱟᱜ ᱥᱮᱨᱮᱧ ᱟᱨ ᱱᱤᱛᱟᱜ ᱠᱟᱛᱷᱟ ᱛᱩᱞᱟᱹ ᱡᱚᱠᱷᱟ ᱞᱮᱠᱷᱟᱱ, ᱤᱧ ᱫᱚ ᱚᱱᱟ ᱥᱮᱨᱮᱧ ᱟᱸᱡᱚᱢ ᱠᱟᱛᱮ ᱛᱮᱦᱮᱧ ᱱᱚᱰᱮ ᱟᱯᱮ ᱯᱮ ᱱᱮᱣᱛᱟ ᱟᱹᱜᱩ ᱠᱟᱫᱤᱧᱟ ᱟᱨ ᱤᱧ ᱱᱚᱣᱟ ᱠᱟᱛᱷᱟ ᱯᱮ ᱨᱚᱲ ᱦᱚᱪᱚ ᱠᱤᱫᱤᱧᱟ, ᱚᱠᱟ ᱞᱮᱠᱟ ᱪᱚᱧ ᱵᱩᱡᱷᱟᱹᱣ ᱠᱮᱭᱟ, ᱚᱱᱠᱟᱱ ᱢᱟᱱᱚᱥᱤᱠ ᱫᱚ ᱵᱟᱹᱱᱩᱜ ᱛᱤᱧᱟᱹ᱾ ᱢᱮᱱᱠᱷᱟᱱ ᱱᱚᱜᱼᱚᱭ ᱡᱮ ᱛᱮᱦᱮᱧ ᱱᱚᱜᱼᱚ ᱱᱟ ᱫᱟᱨᱟ ᱦᱟᱨᱟ ᱥᱤᱫᱩ ᱠᱟᱹᱱᱦᱩ ᱤᱭᱩᱱᱤᱵᱷᱟᱨᱥᱤᱴᱤ ᱱᱚᱜᱼᱚᱭ ᱡᱮ ᱪᱟᱛᱚᱢ ᱱᱚᱣᱟ ᱵᱚᱱ ᱩᱢᱩᱞ ᱟᱠᱟᱱᱟ, ᱤᱧ ᱫᱚ ᱱᱚᱣᱟ ᱜᱤᱧ ᱢᱚᱱᱮᱭᱟ᱾ ᱡᱟᱭᱦᱳᱠ, ᱠᱚᱵᱤᱭᱟᱜ ᱠᱟᱛᱷᱟ ᱫᱚ ᱱᱚᱣᱟ ᱫᱚ ᱥᱟᱹᱨᱤᱜᱮ ᱥᱟᱹᱜᱩᱱ ᱟᱠᱟᱱ ᱛᱟᱭᱟ᱾ ᱤᱝᱨᱮᱡᱤ 1964 ᱥᱟᱞ ᱨᱮ ᱨᱟᱹᱥᱤᱵᱟᱹᱥᱤ ᱢᱟᱢᱟ ᱟᱛᱳ ᱨᱮ ᱤᱧ ᱫᱩᱧ ᱛᱟᱦᱮᱸ ᱠᱟᱱᱟ᱾ ᱟᱨ ᱚᱱᱟ ᱟᱛᱳ ᱫᱚ ᱧᱩᱛᱩᱢ ᱫᱚ ᱥᱤᱝᱨᱟᱹᱰᱤ᱾ ᱥᱤᱝᱨᱟᱹᱰᱤ ᱟᱛᱳ ᱨᱮᱜᱮ ᱮᱠᱮᱱ ᱥᱟᱱᱛᱟᱲ ᱟᱛᱳ ᱠᱟᱱᱟ᱾ ᱪᱟᱹᱛ ᱵᱟᱹᱭᱥᱟᱹᱠᱷ ᱞᱚᱞᱚ ᱥᱤᱛᱩᱝ ᱥᱤᱸᱜᱟᱹᱲ ᱚᱠᱛᱚ ᱠᱩᱞᱦᱤ ᱨᱮ ᱟᱠᱷᱲᱟ ᱨᱮ ᱴᱟᱢᱟᱠ ᱛᱩᱢᱫᱟᱜ ᱫᱤᱱᱟᱹᱢ ᱜᱮᱠᱚ ᱮᱱᱮᱡ ᱥᱮᱨᱮᱧᱟ᱾ ᱤᱧ ᱫᱚ ᱮᱱᱮ ᱵᱷᱟᱜᱽᱣᱟᱱ ᱤᱧ ᱪᱮᱫ ᱜᱚᱫ ᱟᱠᱟᱫᱟ, ᱯᱟᱛᱟ ᱞᱟᱜᱽᱲᱮ ᱠᱚ ᱥᱮᱨᱮᱧᱟ ᱠᱚᱲᱟ ᱜᱤᱫᱽᱨᱟᱹ ᱠᱩᱲᱤ ᱜᱤᱫᱽᱨᱟᱹ᱾ ᱚᱸᱰᱮ ᱠᱷᱚᱱ ᱜᱮ ᱱᱚᱜᱼᱚ ᱱᱚᱣᱟ ᱥᱮᱨᱮᱧ ᱫᱚ ᱤᱧ ᱫᱩᱧ ᱟᱸᱡᱚᱢ ᱞᱮᱫᱟ, ᱟᱸᱡᱚᱢ ᱟᱠᱟᱫᱟ᱾ ᱫᱚᱥᱟᱨ ᱫᱚ ᱞᱟᱜᱽᱲᱮ ᱥᱮᱨᱮᱧ ᱤᱧ ᱟᱸᱡᱚᱢ ᱞᱮᱫᱟ, ᱥᱟᱺᱜᱤᱧ ᱠᱷᱚᱱᱤᱧ ᱦᱮᱡ ᱟᱠᱟᱱ, ᱰᱚᱸᱜᱟ ᱨᱮᱜᱤᱧ ᱫᱮᱡ ᱟᱠᱟᱱ, ᱚᱠᱟ ᱟᱹᱛᱩᱧ ᱥᱮᱱᱚᱜ ᱠᱟᱱ, ᱞᱟᱣᱲᱤᱭᱟ ᱚᱠᱟᱢ ᱤᱫᱤᱧᱟ? ᱮᱦᱚ ᱮᱦᱚ ᱞᱟᱣᱲᱤᱭᱟ, ᱮᱦᱚ ᱮᱦᱚ ᱞᱟᱣᱲᱤᱭᱟ, ᱟᱞᱚᱢ ᱤᱫᱤᱧ ᱟᱣᱲᱤᱭᱟ, ᱚᱠᱟ ᱫᱤᱥᱚᱢ ᱥᱟᱺᱜᱤᱧᱟ, ᱤᱫᱤ ᱛᱮᱦᱚᱸ ᱚᱸᱰᱮᱢ ᱤᱫᱤᱧᱟ᱾ ᱟᱫᱚ ᱢᱟᱢᱟ ᱟᱛᱳ ᱨᱮ ᱥᱤᱸᱜᱟᱹᱲ ᱟᱠᱷᱲᱟ ᱛᱟᱞᱟ ᱠᱩᱞᱦᱤ ᱨᱮ ᱱᱚᱜᱼᱚ ᱱᱚᱝᱠᱟᱱ ᱥᱮᱨᱮᱧ ᱠᱚᱜᱮᱧ ᱟᱸᱡᱚᱢ ᱞᱮᱫᱟ᱾ ᱠᱤᱫᱩᱵ ᱟᱸᱡᱚᱢ ᱞᱮᱫᱟ᱾ ᱠᱤᱫᱩᱵ ᱫᱟᱠᱟ ᱡᱚᱢ ᱵᱟᱲᱟ ᱠᱟᱛᱮ ᱞᱮ ᱡᱟᱹᱯᱤᱫ ᱠᱮᱫᱟ᱾ ᱢᱟᱢᱟ ᱛᱟᱞᱮ ᱫᱚᱥᱟᱨ ᱦᱤᱞᱳᱜ ᱫᱚ ᱜᱟᱰᱟ ᱛᱮ ᱛᱩᱯᱩᱱ ᱞᱮ ᱥᱮᱱ ᱟᱠᱟᱱᱟ᱾ ᱟᱫᱚ ᱢᱤᱫ ᱢᱟᱢᱟ ᱫᱚ ᱟᱞᱮ ᱠᱷᱚᱱ ᱫᱚ ᱠᱟᱹᱴᱤᱡ ᱮ ᱞᱟᱹᱴᱩ ᱧᱚᱜᱼᱟ᱾ ᱟᱫᱚ ᱩᱱᱤᱭ ᱞᱟᱹᱭ ᱠᱮᱫᱟ, "ᱱᱚᱣᱟ ᱫᱚ ᱭᱟ ᱟᱵᱚᱨᱮᱱ ᱩᱱᱤ ᱢᱟᱨᱟᱝ ᱢᱟᱥᱴᱟᱨ ᱠᱚᱵᱤ ᱠᱤᱥᱠᱩᱭ ᱥᱮᱨᱮᱧ ᱠᱮᱫᱟ᱾" ᱤᱧ ᱫᱚ ᱚᱱᱮ ᱚᱸᱰᱮᱧ ᱵᱩᱡᱽ ᱠᱮᱫᱟ, ᱱᱚᱣᱟ ᱫᱚ ᱠᱚᱵᱤ ᱠᱤᱥᱠᱩᱣᱟᱜ ᱥᱮᱨᱮᱧ᱾ ᱤᱧ ᱫᱚ ᱚᱱᱟ ᱢᱟᱲᱟᱝ ᱫᱚ ᱵᱟᱲᱟᱭ ᱫᱚ ᱵᱟᱝ ᱛᱟᱦᱮᱸ ᱠᱟᱱ ᱛᱤᱧᱟᱹ᱾ ᱟᱞᱮ ᱦᱚᱸ ᱜᱤᱫᱽᱨᱟᱹ ᱦᱚᱲ ᱜᱟᱰᱟ ᱨᱮ ᱩᱢ ᱯᱟᱭᱨᱟ ᱵᱟᱲᱟ ᱠᱟᱛᱮ ᱟᱯᱟᱱ ᱟᱹᱯᱤᱱ ᱚᱲᱟᱜ ᱞᱮ ᱦᱮᱡ ᱮᱱᱟ᱾ ᱟᱨ ᱡᱮ ᱡᱟᱨ ᱡᱚᱢ ᱧᱩ ᱵᱟᱲᱟ ᱠᱟᱛᱮ ᱥᱠᱩᱞ ᱞᱮ ᱪᱟᱞᱟᱣ ᱮᱱᱟ ᱢᱟᱢᱟ ᱛᱟᱠᱚ ᱥᱚᱸᱜᱮ᱾ ᱩᱱ ᱫᱚ ᱥᱤᱝᱨᱟᱹᱰᱤ ᱟᱹᱛᱩ ᱨᱮᱫᱚ ᱱᱚᱝᱠᱟᱱ ᱥᱠᱩᱞ ᱫᱚ ᱵᱟᱝ ᱛᱟᱦᱮᱸ ᱠᱟᱱᱟ᱾ ᱱᱚᱝᱠᱟᱱ ᱟᱫᱚ ᱤᱧ ᱦᱚᱸ ᱥᱮᱴᱮᱨ ᱮᱱᱟᱭ, ᱥᱮᱴᱮᱨ ᱛᱮ ᱵᱚᱞᱚᱭᱮᱱᱟᱭ, ᱵᱚᱞᱚ ᱠᱟᱛᱮ ᱜᱤᱫᱽᱨᱟᱹ ᱠᱚᱦᱚᱸ ᱞᱮ ᱛᱤᱸᱜᱩ ᱜᱚᱫ ᱮᱱᱟ᱾ ᱛᱤᱸᱜᱩ ᱠᱟᱛᱮ ᱟᱫᱚᱧ ᱫᱩᱲᱩᱵ ᱠᱟᱛᱮ ᱤᱧ ᱫᱚ ᱠᱤᱥᱠᱩ ᱢᱟᱛᱮ ᱟᱫᱚ ᱚᱸᱰᱮ ᱠᱷᱚᱱᱤᱧ ᱠᱚᱭᱚᱜ ᱮ ᱠᱟᱱᱟ᱾ ᱜᱤᱫᱽᱨᱟᱹ ᱦᱚᱲ, ᱮᱥᱮᱞ ᱩᱥᱩᱞ ᱦᱚᱲ, ᱯᱟᱧᱡᱟᱵᱤ ᱡᱟᱢᱟ, ᱫᱷᱩᱛᱤ, ᱡᱩᱛᱟᱹ, ᱪᱚᱥᱢᱟ ᱦᱚᱨᱚᱜ ᱨᱮ ᱢᱮᱱᱟᱜᱼᱟ᱾ ᱤᱧ ᱫᱚ ᱚᱱᱮ ᱚᱸᱰᱮ ᱠᱷᱚᱱ ᱜᱮ ᱥᱟᱨᱚᱫᱟ ᱠᱚᱵᱤᱨ ᱠᱤᱥᱠᱩ ᱫᱚ 1964 ᱥᱟᱞ ᱠᱷᱚᱱ ᱤᱧ ᱫᱩᱧ ᱩᱨᱩᱢᱮᱭᱟ᱾ ᱠᱤᱪᱷᱩ ᱫᱤᱱ ᱛᱟᱭᱚᱢ ᱤᱧ ᱫᱚ ᱢᱟᱢᱟ ᱟᱹᱛᱩ ᱠᱷᱚᱱ ᱟᱞᱮ ᱚᱲᱟᱜ ᱤᱧ ᱦᱮᱡ ᱮᱱᱟ᱾ ᱤᱱᱟᱹ ᱛᱟᱭᱱᱚᱢ ᱠᱷᱟᱱ ᱜᱮ ᱠᱚᱵᱤ ᱠᱤᱥᱠᱩ ᱦᱚᱸ ᱟᱞᱮ ᱚᱲᱟᱜ, ᱟᱞᱮ ᱵᱚᱲᱫᱩᱨᱤ ᱟᱹᱛᱩ ᱛᱮ ᱟᱞᱮ ᱨᱮᱱ ᱢᱟᱪᱮᱫ ᱞᱮᱠᱟᱛᱮ ᱦᱮᱡ ᱮᱱᱟ᱾ ᱤᱧ ᱫᱚ ᱮᱱᱮ ᱠᱞᱟᱥ 3 ᱠᱷᱚᱱᱤᱧ ᱯᱟᱲᱦᱟᱜ ᱠᱟᱱᱟ᱾ ᱟᱫᱚ ᱢᱮᱱ ᱜᱚᱫ ᱟᱹᱫᱤᱧᱟ, "ᱥᱩᱫᱷᱤᱨ, ᱟᱢ ᱜᱤᱧ ᱯᱟᱸᱡᱟ ᱟᱠᱟᱫ ᱢᱮᱭᱟ, ᱫᱟᱹᱲ ᱠᱮᱫᱟᱢ, ᱤᱧ ᱱᱚᱣᱟ ᱛᱮᱜᱮ ᱪᱤᱧ ᱦᱮᱡ ᱮᱱᱟ᱾" ᱟᱫᱚ ᱦᱮᱡ ᱮᱱ ᱠᱷᱟᱱ ᱵᱷᱟᱜᱮᱭᱮᱱᱟ, ᱢᱟᱦᱟᱥᱚᱭ ᱞᱮᱠᱟᱛᱮ᱾ ᱟᱫᱚ ᱡᱮ ᱦᱤᱞᱳᱜ ᱯᱟᱲᱦᱟᱣ ᱠᱚ ᱵᱟᱝ ᱦᱩᱭᱩᱜ ᱛᱤᱧᱟᱹ, ᱩᱱ ᱫᱚ ᱞᱩᱛᱩᱨ ᱠᱚᱭ ᱯᱮᱴᱮᱨ ᱠᱩᱲᱟᱹᱧᱟ᱾ ᱟᱨ ᱡᱮ ᱦᱤᱞᱳᱜ ᱵᱷᱟᱜᱮ ᱤᱧ ᱯᱟᱲᱦᱟᱜ, ᱩᱱ ᱫᱚ ᱫᱩᱞᱟᱹᱲ ᱠᱟᱛᱮ ᱮ ᱪᱮᱨᱮᱡᱤᱧᱟ᱾ ᱱᱚᱜᱼᱚ ᱱᱚᱝᱠᱟ᱾ ᱟᱫᱚ ᱡᱟᱭᱦᱳᱠ, 1969 ᱥᱟᱞ ᱨᱮᱫᱚ ᱟᱫᱚ ᱯᱳᱥᱴ ᱯᱚᱨᱤᱠᱠᱷᱟ ᱯᱟᱥ ᱠᱟᱛᱮ ᱟᱫᱚ ᱡᱚᱨᱚᱵᱟᱲᱤ ᱦᱟᱭ ᱥᱠᱩᱞ ᱨᱮ ᱤᱧ ᱫᱚᱭ ᱵᱷᱚᱨᱛᱤ ᱠᱟᱫᱤᱧᱟ᱾ ᱟᱫᱚ ᱚᱸᱰᱮ ᱠᱷᱚᱱ ᱜᱮ 1970 ᱥᱟᱞ ᱯᱚᱨᱮ ᱠᱷᱚᱱ ᱫᱚ ᱟᱫᱚ ᱤᱧ ᱫᱚ ᱚᱸᱰᱮ ᱡᱚᱨᱚᱵᱟᱲᱤ ᱥᱠᱩᱞ ᱨᱮ ᱵᱷᱚᱨᱛᱤ ᱠᱟᱫᱤᱧ ᱠᱷᱟᱱ ᱚᱸᱰᱮ ᱠᱷᱚᱱ ᱜᱮ ᱟᱫᱚ ᱤᱧ ᱫᱚ ᱚᱸᱰᱮ ᱠᱷᱚᱱ ᱜᱤᱧ ᱪᱷᱟᱰᱟᱭᱮᱱᱟ᱾ ᱤᱧ ᱦᱚᱧ ᱯᱟᱲᱦᱟᱣᱮᱱᱟ, ᱵᱷᱚᱨᱛᱤ ᱠᱟᱫᱤᱧᱟᱭ᱾ ᱤᱱᱟᱹ ᱛᱟᱭᱱᱚᱢ ᱫᱚ ᱵᱷᱚᱨᱛᱤ ᱠᱟᱫᱤᱧᱟᱭ 1970 ᱥᱟᱞ ᱯᱚᱨᱮ᱾ ᱤᱱᱟᱹ ᱛᱟᱭᱱᱚᱢ ᱫᱚ ᱟᱫᱚ ᱤᱧ ᱦᱚᱧ ᱦᱟᱨᱟ ᱡᱩᱣᱟᱹᱱ ᱮᱱᱟ᱾ ᱦᱟᱨᱟ ᱡᱩᱣᱟᱹᱱ ᱠᱟᱛᱮ 1969 ᱥᱟᱞ ᱯᱚᱨᱮ ᱟᱞᱮ ᱚᱲᱟᱜ ᱠᱚᱵᱤ ᱠᱤᱥᱠᱩ ᱛᱟᱹᱠᱤᱱ ᱫᱚ ᱫᱤᱱᱟᱹᱢ ᱦᱤᱞᱳᱜ ᱠᱤᱱ ᱦᱤᱡᱩᱜᱼᱟ᱾ ᱟᱫᱚ ᱪᱮᱫ ᱠᱚᱪᱚᱝ ᱟᱭᱳ ᱵᱟᱵᱟ ᱛᱟᱠᱚ ᱠᱚ ᱜᱟᱞᱢᱟᱨᱟᱜᱼᱟ, ᱤᱧᱟᱹᱜ ᱫᱚ ᱵᱟᱰᱟᱭ ᱫᱚ ᱵᱟᱹᱱᱩᱜᱼᱟ᱾ ᱟᱫᱚ ᱢᱤᱫ ᱫᱤᱱ ᱫᱚ ᱢᱤᱛᱟᱹᱧ ᱠᱟᱱᱟ, "ᱮᱭᱟ ᱵᱟᱹᱵᱩ, ᱵᱟᱹᱦᱩ ᱞᱤᱧ ᱧᱟᱢ ᱠᱟᱫ ᱢᱮᱭᱟ, ᱟᱞᱚᱢ ᱵᱟᱝᱟ᱾" ᱟᱫᱚ ᱤᱧ ᱦᱚᱸ ᱢᱟᱥᱴᱟᱨ ᱢᱚᱥᱟᱭ ᱱᱟᱥᱮ ᱤᱧ ᱢᱮᱛᱟᱭ, ᱦᱮᱸ ᱛᱚᱵᱮ᱾ ᱤᱱᱟᱹ ᱤᱱᱟᱹᱜᱮ᱾ ᱤᱱᱟᱹ ᱛᱟᱭᱱᱚᱢ ᱟᱹᱞᱤᱧᱟᱜ ᱵᱟᱯᱞᱟ ᱥᱟᱹᱜᱩᱱ ᱠᱟᱹᱢᱤ ᱥᱟᱵ ᱠᱮᱫᱟ᱾ ᱦᱚᱨᱚᱜ ᱨᱮ, ᱵᱟᱯᱞᱟ ᱨᱮ ᱟᱭᱢᱟ ᱩᱛᱟᱹᱨ ᱱᱚᱦᱚᱨ ᱡᱚᱦᱚᱨᱮ ᱥᱮᱨᱮᱧᱮᱫ ᱛᱟᱦᱮᱸᱫ᱾ ᱵᱟᱯᱞᱟ ᱠᱚᱨᱮ, ᱪᱷᱟᱢᱰᱟ ᱞᱟᱛᱟᱨ ᱠᱚᱨᱮ, ᱵᱟᱞᱟᱭᱟ ᱥᱮᱨᱮᱧ ᱠᱚᱨᱮ, ᱟᱨ ᱟᱡ ᱜᱮ ᱛᱟᱞᱟ ᱨᱮᱱ ᱦᱚᱲ ᱦᱚᱸᱭ ᱛᱟᱦᱮᱸ ᱠᱟᱱᱟ᱾ ᱢᱤᱫᱴᱟᱝ ᱜᱮ ᱥᱮᱨᱮᱧ ᱫᱩᱧ ᱩᱭᱦᱟᱹᱨ ᱛᱟᱭᱟ, ᱚᱱᱟ ᱥᱚᱢᱚᱭ ᱨᱮ, ᱚᱱᱟ ᱥᱮᱛᱟᱜ ᱨᱮ ᱵᱮᱨᱮᱫ ᱠᱟᱛᱮ ᱨᱤᱞᱟᱹᱢᱟᱞᱟ ᱫᱟᱜ ᱛᱮ ᱥᱟᱹᱛ ᱠᱟᱛᱮ ᱵᱚᱭᱦᱟ ᱟᱵ ᱦᱩᱛᱩᱢ, ᱛᱤᱠᱤᱱ ᱡᱩᱨᱤ ᱠᱟᱛᱮ ᱢᱚᱱᱮ ᱛᱷᱤᱨᱞᱟᱹ ᱠᱟᱛᱮ ᱱᱮᱦᱚᱨ ᱟᱛᱮ ᱧᱩᱢ ᱢᱮ ᱪᱟᱸᱫᱚ ᱵᱚᱸᱜᱟ᱾ ᱪᱟᱸᱫᱚ ᱧᱩᱛᱩᱢ᱾ ᱱᱚᱣᱟ ᱥᱮᱨᱮᱧ ᱟᱠᱷᱲᱟ ᱨᱮ, ᱥᱮᱨᱮᱧ ᱟᱠᱷᱲᱟ ᱠᱚᱨᱮ ᱟᱭᱳ ᱛᱟᱠᱚ ᱦᱚᱸ ᱱᱟᱥᱮᱱᱟᱜ ᱠᱚ ᱜᱚᱲᱚᱣᱟᱭ ᱠᱟᱱ ᱛᱟᱦᱮᱸᱫ, ᱢᱮᱱᱠᱷᱟᱱ ᱵᱟᱠᱚ ᱠᱟᱱ ᱠᱷᱟᱱ ᱟᱨᱦᱚᱸ ᱫᱚᱦᱲᱟᱭ ᱥᱮᱨᱮᱧ ᱨᱚᱲᱟ᱾ 1979 ᱥᱟᱞ ᱨᱮ ᱠᱳᱞᱠᱟᱛᱟ ᱟᱠᱟᱥᱵᱟᱱᱤ ᱨᱮᱰᱤᱭᱳ ᱛᱟᱞᱟ ᱠᱚᱨᱮ ᱦᱚᱸ ᱥᱮᱨᱮᱧ ᱫᱚᱧ ᱟᱸᱡᱚᱢ ᱞᱮᱫ ᱛᱟᱭᱟ᱾ ᱱᱚᱝᱠᱟᱱ ᱥᱮᱨᱮᱧ ᱨᱮᱰᱤᱭᱳ ᱛᱟᱞᱟ ᱠᱷᱚᱱ, ᱵᱩᱨᱩ ᱢᱟ ᱪᱚᱴ ᱨᱮ ᱞᱤᱞᱤ ᱵᱟᱦᱟᱭᱮᱱ ᱫᱚ᱾ ᱱᱤᱛᱚᱜ ᱥᱮᱨᱮᱧ ᱟᱠᱷᱲᱟ ᱫᱚ ᱵᱟᱝ ᱠᱟᱱᱟ, ᱚᱱᱚᱞᱤᱭᱟᱹ ᱦᱚᱸ ᱵᱟᱝ ᱠᱟᱱᱟ, ᱠᱟᱹᱴᱤᱡ ᱠᱟᱹᱴᱤᱡ ᱮᱴᱠᱮᱴᱚᱬᱮ ᱠᱟᱱᱟ, ᱠᱚᱥᱴᱚ ᱠᱟᱛᱮ ᱥᱟᱦᱟ ᱠᱟᱜ ᱯᱮ᱾ ᱵᱟᱦᱟᱭᱮᱱ ᱫᱚ, ᱵᱟᱦᱟᱧ ᱩᱭᱩᱝ, ᱵᱟᱦᱟᱧ ᱠᱚᱭᱚᱜᱟ, ᱚᱛᱤᱧ ᱩᱭᱩᱝᱟ, ᱩᱢᱩᱞᱤᱧ ᱧᱮᱞᱟ, ᱞᱤᱞᱤ ᱵᱤᱪᱷᱤ ᱥᱚᱢᱚᱭ ᱯᱟᱨᱚᱢᱮᱱ ᱫᱚ᱾ ᱟᱭᱢᱟ ᱜᱟᱱ ᱱᱚᱝᱠᱟ ᱥᱩᱨ ᱥᱩᱯᱩᱨ ᱯᱮᱲᱟ ᱚᱲᱟᱜ ᱠᱚᱨᱮ ᱦᱚᱸ ᱥᱮᱨᱮᱧ ᱠᱚᱧ ᱟᱸᱡᱚᱢ ᱟᱠᱟᱫ ᱛᱟᱭᱟ᱾ ᱟᱨ ᱟᱹᱞᱤᱧᱟᱜ ᱵᱟᱯᱞᱟ ᱨᱮᱦᱚᱸ ᱟᱹᱰᱤ ᱛᱤᱱᱟᱹᱜ ᱞᱮᱠᱟᱱᱮ ᱥᱮᱨᱮᱧ ᱞᱮᱫᱟ, ᱚᱱᱟ ᱨᱮ ᱛᱩᱞᱟᱹ ᱡᱚᱠᱷᱟ ᱜᱮ ᱵᱟᱹᱱᱩᱜᱼᱟ᱾ ᱡᱮᱴ ᱵᱚᱸᱜᱟ ᱪᱟᱵᱟᱜ ᱟᱹᱞᱤᱧᱟᱜ ᱵᱟᱯᱞᱟ ᱫᱚ ᱦᱩᱭᱱᱟ, ᱪᱟᱥ ᱠᱟᱹᱢᱤ ᱨᱮᱞᱮ ᱪᱷᱩᱴᱟᱹᱣ ᱮᱱᱟ᱾ ᱟᱫᱚ ᱚᱱᱠᱟ ᱫᱚ ᱤᱧ ᱫᱚ ᱵᱟᱹᱧ ᱪᱟᱞᱟᱜ ᱠᱟᱱ ᱛᱟᱦᱮᱸᱫ ᱜᱮ᱾ ᱯᱷᱚᱴᱤᱠ ᱠᱤᱥᱠᱩ ᱨᱮᱱ ᱫᱚ ᱟᱫᱚ ᱥᱩᱨ ᱯᱮᱲᱟ ᱞᱮᱠᱟ ᱛᱮᱜᱮ ᱦᱩᱭᱱᱟ᱾ ᱤᱱᱟᱹ ᱛᱟᱭᱚᱢ ᱥᱚᱦᱨᱟᱭ ᱠᱩᱢᱟᱹᱝ ᱠᱤᱥᱠᱩ ᱢᱟᱨᱟᱝ ᱠᱚᱲᱟ ᱪᱤᱛᱨᱟᱹᱭ ᱠᱤᱥᱠᱩ ᱫᱚ 1986 ᱨᱮᱫᱚᱭ ᱯᱟᱨᱟᱵᱟᱨ ᱮᱱᱟ᱾ ᱤᱱᱟᱹ ᱛᱟᱭᱱᱚᱢ ᱟᱡ ᱨᱮᱱ ᱡᱟᱱᱟᱢ ᱟᱭᱳ ᱦᱚᱸ 1983 ᱥᱟᱞ ᱨᱮ ᱡᱟᱶᱟᱭ ᱜᱚᱢᱠᱮ ᱠᱚ ᱢᱟᱜ ᱜᱚᱡ ᱠᱮᱫᱮᱭᱟ᱾ ᱱᱚᱝᱠᱟ ᱫᱩᱠ ᱡᱟᱞᱟ ᱨᱮ ᱯᱷᱚᱴᱤᱠ ᱠᱤᱥᱠᱩ ᱫᱚ ᱟᱫᱚ ᱥᱮᱨᱮᱧ ᱫᱚ ᱟᱫᱚᱭ ᱵᱟᱭ ᱠᱷᱚᱡᱟ, ᱥᱩᱫᱷᱩ ᱠᱟᱹᱴᱩᱵ ᱠᱚᱜᱮᱭ ᱞᱟᱲᱟᱣ ᱵᱟᱲᱟᱭᱟ᱾ ᱟᱨ ᱥᱮᱨᱮᱧ ᱨᱟᱹᱲ ᱫᱚ ᱟᱫᱚ ᱤᱧ ᱫᱚ ᱵᱟᱹᱧ ᱟᱸᱡᱚᱢ ᱞᱮᱫ ᱛᱟᱭᱟ᱾ 1980 ᱥᱟᱞ ᱮᱯᱨᱤᱞ ᱪᱟᱸᱫᱚ ᱵᱟᱹᱭᱥᱟᱹᱠᱷ ᱵᱚᱸᱜᱟ ᱵᱚᱨᱚ ᱯᱟᱛᱟ ᱟᱡ ᱨᱮᱱ ᱵᱟᱦᱚᱧᱦᱟᱨ ᱪᱷᱟᱹᱛᱤᱠ ᱡᱟᱹᱛᱤ ᱠᱚ ᱫᱟᱞ ᱜᱚᱡ ᱠᱮᱫᱮᱭᱟ᱾ ᱟᱞᱮ ᱪᱟ ᱫᱚᱠᱟᱱ ᱨᱮᱞᱮ ᱛᱟᱦᱮᱸ ᱠᱟᱱ ᱜᱮᱭᱟ, ᱚᱠᱚᱭ ᱫᱚ ᱠᱚᱢ, ᱚᱠᱚᱭ ᱫᱚ ᱵᱮᱥᱤ, ᱱᱚᱜᱼᱚ ᱱᱚᱝᱠᱟ᱾ ᱢᱮᱱᱠᱷᱟᱱ ᱟᱡ ᱨᱮᱱ ᱵᱟᱦᱚᱧᱦᱟᱨ ᱵᱟᱹᱞᱩ ᱴᱩᱰᱩ ᱫᱚ ᱰᱷᱮᱨ ᱧᱚᱜ ᱠᱚ ᱫᱟᱞ ᱠᱮᱫᱮ ᱠᱷᱟᱱ ᱦᱟᱥᱯᱟᱛᱟᱞ ᱨᱮ ᱜᱚᱡ ᱮᱱᱟ᱾ ᱟᱨ ᱮᱢᱟᱱ ᱦᱚᱲ ᱜᱮᱞᱮ ᱛᱟᱦᱮᱸ ᱠᱟᱱᱟ, ᱵᱟᱞᱮᱥᱚᱨ ᱥᱟᱨᱮᱡ ᱮᱢᱟᱱ, ᱢᱮᱱᱠᱷᱟᱱ ᱦᱟᱹᱱᱤ ᱠᱚ ᱞᱟᱹᱭᱟᱫ ᱞᱮᱭᱟ, ᱟᱞᱮᱭᱟᱜ ᱫᱚ ᱛᱤ ᱡᱟᱸᱜᱟ ᱛᱚᱞ ᱢᱮᱱᱟᱜ ᱛᱟᱞᱮᱭᱟ᱾ ᱩᱱᱤ ᱨᱮ ᱯᱷᱚᱴᱤᱠ ᱠᱤᱥᱠᱩᱣᱟᱜ ᱩᱭᱦᱟᱹᱨ ᱛᱮ 20,000 ᱜᱟᱱ ᱡᱟᱢᱛᱩᱲᱤᱭᱟᱹ ᱯᱷᱟᱹᱲᱤ ᱞᱮ ᱮᱥᱮᱫ ᱞᱮᱫᱟ᱾ ᱱᱚᱜᱼᱚ ᱱᱚᱝᱠᱟᱱ ᱠᱟᱹᱢᱤ ᱟᱹᱰᱤ ᱢᱟᱨᱟᱝ ᱢᱟᱨᱟᱝ ᱮ ᱠᱟᱹᱢᱤᱭᱮᱫ ᱛᱟᱦᱮᱸᱫ, ᱡᱟᱦᱟᱸ ᱫᱩᱠ ᱧᱩᱨ ᱚᱠᱛᱚ ᱨᱮ᱾ ᱯᱷᱚᱴᱤᱠ ᱠᱤᱥᱠᱩ ᱫᱚ ᱥᱟᱭᱠᱮᱞ ᱪᱟᱞᱟᱣ ᱵᱟᱭ ᱵᱟᱲᱟᱭ ᱠᱟᱱ ᱛᱟᱦᱮᱸᱫ, ᱚᱱᱟᱛᱮ ᱫᱩᱠ ᱨᱮ ᱥᱩᱠ ᱨᱮ ᱡᱟᱦᱟᱱ ᱯᱮᱲᱟ ᱚᱲᱟᱜ ᱠᱚᱨᱮ ᱢᱤᱴᱤᱝ ᱨᱮ ᱡᱟᱦᱟᱸ ᱨᱮᱜᱮ ᱦᱩᱭᱩᱜ, ᱞᱟᱦᱟ ᱨᱮᱜᱮ ᱠᱚ ᱞᱟᱹᱭ ᱫᱚᱦᱚᱣᱟᱹᱧᱟᱹ, ᱪᱮ ᱱᱚᱛᱮ ᱞᱟᱝ ᱪᱟᱞᱟᱜᱼᱟ, ᱦᱟᱱᱛᱮ ᱞᱟᱝ ᱪᱟᱞᱟᱜᱼᱟ, ᱛᱚᱞ ᱦᱟᱴ ᱪᱷᱳᱣᱟᱱᱤ ᱫᱟᱢᱯᱟᱲᱟ ᱜᱚᱴᱟ ᱢᱟᱱᱚᱛᱟᱱ ᱜᱚᱸᱥᱟᱭ ᱦᱚᱸ ᱠᱚᱵᱤ ᱠᱤᱥᱠᱩ ᱞᱮᱠᱟᱛᱮ ᱤᱧ ᱠᱚ ᱩᱯᱨᱩᱢ ᱞᱤᱫᱤᱧᱟ᱾ 1980 ᱥᱟᱞ ᱥᱟᱨᱚᱫᱟ ᱯᱨᱚᱥᱟᱫᱽ ᱠᱤᱥᱠᱩ ᱨᱮᱱ ᱥᱮ ᱜᱚᱲᱚᱭᱤᱡ ᱞᱮᱠᱟᱛᱤᱧ ᱛᱟᱦᱮᱸᱭᱮᱱᱟ᱾ ᱢᱤᱫ ᱫᱤᱱ ᱫᱚ ᱥᱤᱸᱜᱟᱹᱲ ᱵᱮᱲᱟ ᱚᱠᱛᱚ ᱜᱟᱞᱢᱟᱨᱟᱣ ᱮ ᱮᱛᱚᱦᱚᱵ ᱜᱚᱫ ᱠᱮᱫᱟ᱾ ᱜᱟᱞᱢᱟᱨᱟᱣ ᱫᱚ ᱱᱚᱝᱠᱟ ᱢᱮᱱᱫᱟ, 1962 ᱥᱟᱞ ᱨᱮ ᱵᱟᱱᱫᱷᱣᱟᱱ ᱵᱤᱫᱷᱟᱱ ᱥᱚᱵᱷᱟ ᱵᱷᱳᱴ ᱨᱮ ᱵᱷᱳᱴ ᱨᱤᱧ ᱛᱤᱸᱜᱩ ᱞᱮᱱᱟ ᱠᱚᱝᱜᱨᱮᱥ ᱯᱟᱨᱴᱤ ᱨᱮ᱾ ᱤᱧ ᱢᱟ ᱥᱟᱭᱠᱮᱞ, ᱢᱚᱴᱚᱨ ᱥᱟᱭᱠᱮᱞ ᱪᱟᱞᱟᱣ ᱢᱟ ᱵᱟᱹᱧ ᱵᱟᱰᱟᱭ, ᱦᱚᱨ ᱰᱟᱦᱟᱨ ᱵᱟᱝ ᱛᱟᱦᱮᱸ ᱠᱟᱱᱟ᱾ ᱵᱟᱹᱭᱥᱟᱹᱠᱷ ᱵᱚᱸᱜᱟ ᱫᱤᱱ ᱢᱟᱱ ᱫᱤᱥᱚᱢ ᱛᱟᱞᱟ ᱠᱩᱴᱟᱹᱢᱤ ᱟᱹᱛᱩᱧ ᱪᱟᱞᱟᱣ ᱞᱮᱱᱟ ᱮᱥᱠᱟᱨ ᱜᱮ ᱛᱟᱲᱟᱢ ᱛᱮ᱾ ᱢᱤᱫ ᱜᱟᱛᱮ ᱚᱲᱟᱜ ᱨᱤᱧ ᱛᱟᱦᱮᱸᱭᱮᱱᱟ ᱧᱤᱫᱟᱹ ᱫᱚ᱾ ᱫᱚᱥᱟᱨ ᱦᱤᱞᱳᱜ ᱫᱚ ᱥᱮᱛᱟᱜ ᱨᱮ ᱫᱟᱜ ᱦᱩᱛᱩᱢ ᱫᱟᱹᱛᱟᱹᱱᱤ ᱠᱟᱛᱮ ᱯᱩᱠᱷᱨᱤ ᱠᱷᱚᱱ ᱞᱤᱧ ᱨᱩᱣᱟᱹᱲ ᱦᱤᱡᱩᱜ ᱠᱟᱱᱟ ᱟᱨ ᱦᱩᱛᱩᱢ ᱠᱟᱛᱮ᱾ ᱢᱟᱨᱟᱝ ᱩᱛᱟᱹᱨ ᱵᱟᱸᱫ, ᱡᱮ ᱡᱟᱨ ᱟᱨ ᱦᱩᱛᱩᱢ ᱠᱟᱛᱮ ᱚᱲᱟᱜ ᱞᱮ ᱨᱩᱣᱟᱹᱲ ᱮᱱᱟ᱾ ᱠᱩᱲᱤ ᱠᱚᱦᱚᱸ ᱫᱟᱜ ᱫᱤᱯᱤᱞ ᱠᱟᱛᱮ ᱮᱭᱟᱭ ᱜᱚᱴᱟᱝ ᱠᱩᱲᱤ ᱠᱚ ᱦᱤᱡᱩᱜ ᱠᱟᱱᱟ᱾ ᱫᱟᱜ ᱫᱤᱯᱤᱞ ᱠᱟᱛᱮ ᱚᱲᱟᱜ ᱛᱮᱠᱚ ᱦᱤᱡᱩᱜ ᱠᱟᱱᱟ᱾ ᱱᱚᱜᱼᱚ ᱱᱚᱝᱠᱟᱱ ᱥᱚᱢᱚᱭ ᱠᱚᱵᱤ ᱥᱟᱨᱚᱫᱟ ᱠᱤᱥᱠᱩ ᱫᱚ ᱱᱚᱝᱠᱟᱭ ᱥᱮᱨᱮᱧ ᱠᱮᱫᱟ ᱢᱤᱫᱴᱟᱝ, ᱟᱫᱚ ᱱᱚᱝᱠᱟᱭ ᱞᱟᱹᱭ ᱫᱟ, ᱢᱮᱱᱫᱟᱭ, "ᱦᱮᱱᱟᱜ ᱛᱤᱧᱟᱹ ᱠᱟᱸᱰᱟ ᱫᱤᱯᱤᱞ, ᱛᱤᱨᱭᱳ ᱥᱟᱰᱮ ᱦᱚᱦᱚᱭᱮᱫ ᱛᱟᱹᱠᱤᱱ, ᱟᱵᱮᱱ ᱫᱚ ᱡᱮᱰᱮᱨ ᱡᱮᱰᱮᱨ ᱡᱚᱡᱚ ᱡᱟᱝ ᱠᱚᱲᱟ ᱠᱤᱱ, ᱞᱟᱝ ᱜᱤᱛᱤ ᱦᱚᱲᱢᱚ ᱤᱧ ᱫᱚ ᱥᱟᱵ ᱫᱤᱧ ᱛᱤᱠᱤᱱ᱾" ᱱᱚᱝᱠᱟᱱ ᱢᱤᱫᱴᱮᱱ ᱥᱮᱨᱮᱧ ᱟᱠᱚᱣᱟᱜ ᱦᱚᱲᱢᱚ ᱨᱮ ᱛᱟᱨᱠᱚᱭᱮᱱᱟ, ᱤᱧ ᱠᱟᱛᱷᱟᱡ ᱤᱧ, ᱟᱠᱚ ᱠᱟᱛᱷᱟᱡ ᱟᱠᱚ, ᱤᱧ ᱟᱠᱚ ᱠᱚᱭᱚᱜ ᱠᱮᱫ ᱠᱷᱟᱱ ᱡᱚᱛᱚ ᱦᱚᱲ ᱠᱟᱸᱰᱟ ᱢᱟᱠᱚ ᱨᱟᱹᱯᱩᱫ ᱠᱟᱱ᱾ ᱢᱮᱱᱠᱷᱟᱱ ᱢᱟ ᱠᱚᱵᱤ ᱢᱟ ᱟᱹᱰᱤ ᱢᱩᱥᱠᱤᱞ ᱨᱮ ᱯᱟᱲᱟᱣᱮᱱᱟ᱾ ᱢᱮᱱᱫᱟᱭ, "ᱛᱟᱦᱞᱮ ᱢᱟ ᱠᱟᱸᱰᱟ ᱠᱚ ᱨᱟᱹᱯᱩᱫ ᱠᱮᱫᱟ, ᱚᱲᱟᱜ ᱨᱮᱠᱚ ᱮᱜᱮᱨ ᱠᱚᱣᱟ᱾" ᱩᱱᱤ ᱜᱟᱛᱮ ᱢᱮᱛᱟᱭ ᱠᱟᱱᱟ, "ᱪᱚᱞᱚ, ᱩᱱᱠᱩ ᱚᱲᱟᱜ ᱚᱠᱚᱭ ᱠᱚᱨᱮ ᱠᱟᱸᱰᱟ ᱠᱚ ᱨᱟᱹᱯᱩᱫ ᱠᱟᱫᱟ, ᱩᱱᱠᱩᱣᱟᱜ ᱫᱟᱢ ᱵᱚᱱ ᱮᱢ ᱠᱚᱣᱟ, ᱵᱟᱠᱷᱟᱱ ᱠᱚ ᱮᱜᱮᱨ ᱠᱚᱣᱟ᱾" ᱱᱚᱜᱼᱚ ᱱᱚᱝᱠᱟᱱ ᱠᱟᱛᱷᱟ, ᱱᱚᱜᱼᱚ ᱱᱚᱝᱠᱟᱱ ᱫᱤᱱ ᱪᱟᱞᱟᱣ ᱠᱟᱱᱟ᱾ ᱟᱫᱚ ᱚᱸᱰᱮ ᱠᱷᱚᱱ ᱡᱚᱢ ᱧᱩ ᱵᱟᱲᱟ ᱠᱟᱛᱮ ᱟᱨᱦᱚᱸᱭ ᱛᱟᱲᱟᱢ ᱠᱟᱫᱟ ᱚᱱᱟ ᱯᱚᱪᱷᱤᱢ ᱱᱟᱠᱷᱟ ᱵᱤᱫᱷᱟᱱ ᱥᱚᱵᱷᱟ ᱵᱷᱳᱴ ᱨᱮᱱᱟᱜ ᱛᱟᱲᱟᱢ ᱛᱮ ᱪᱷᱟᱲᱟ ᱦᱚᱨ ᱫᱚ ᱵᱟᱹᱱᱩᱜᱼᱟ᱾ ᱟᱫᱚ ᱪᱟᱞᱟᱜ ᱪᱟᱞᱟᱜ ᱛᱮ ᱚᱱᱟ ᱯᱷᱩᱞᱡᱷᱳᱨ, ᱱᱚᱛᱮ ᱦᱚᱸ ᱫᱟᱢᱯᱟᱲᱟ, ᱢᱟᱱ ᱫᱤᱥᱚᱢ ᱵᱟᱨᱦᱟ ᱢᱩᱪᱟᱹᱫ, ᱱᱚᱜᱼᱚ ᱱᱚᱝᱠᱟᱱ ᱢᱤᱫᱴᱮᱱ ᱦᱚᱲ ᱟᱹᱛᱩᱭ ᱵᱚᱞᱚᱭᱮᱱᱟ᱾ ᱵᱚᱞᱚ ᱠᱟᱛᱮ ᱟᱫᱚ ᱥᱮᱱ ᱚᱲᱟᱜ ᱧᱮᱞ ᱠᱟᱛᱮ ᱵᱚᱞᱚᱜ ᱠᱟᱱᱟ, ᱵᱚᱞᱚ ᱠᱟᱛᱮ ᱟᱫᱚ ᱢᱤᱫᱴᱮᱱ ᱟᱭᱳ ᱦᱚᱲᱮ ᱛᱟᱦᱮᱸ ᱠᱟᱱᱟ᱾ ᱟᱫᱚ ᱩᱱᱤ ᱫᱚᱭ ᱢᱮᱱᱫᱟ, "ᱮ ᱦᱮ, ᱱᱩᱭ ᱫᱤᱠᱩ ᱫᱚ ᱟᱞᱮ ᱚᱲᱟᱜ ᱜᱮ ᱵᱚᱞᱚᱜ ᱠᱟᱱ ᱫᱚ᱾" ᱟᱫᱚ ᱩᱱ ᱫᱚ ᱵᱟᱹᱭ ᱵᱟᱹᱭ ᱛᱮ ᱢᱮᱱ ᱠᱮᱫᱟ, "ᱮ ᱟᱭᱳ, ᱤᱧ ᱫᱚ ᱫᱤᱠᱩ ᱫᱚᱧ ᱵᱟᱝ ᱠᱟᱱᱟ᱾" ᱢᱮᱱᱫᱟ, "ᱮ ᱦᱟ, ᱮ ᱞᱮᱯᱮ, ᱤᱧ ᱢᱟᱹᱧ ᱢᱮᱱᱮᱫ ᱫᱤᱠᱩ ᱠᱟᱱᱟᱹᱧ᱾" ᱟᱫᱚ ᱤᱱᱟᱹ ᱠᱚ ᱢᱮᱱ ᱠᱟᱛᱮ ᱟᱫᱚ ᱡᱟᱭᱦᱳᱠ, ᱜᱤᱫᱽᱨᱟᱹ ᱠᱚᱠᱚ ᱛᱟᱦᱮᱸ ᱠᱟᱱᱟ, ᱟᱭᱢᱟ ᱠᱤᱪᱷᱩ ᱠᱚ ᱠᱩᱞᱤ ᱵᱟᱲᱟᱭᱮᱱᱟ, ᱚᱲᱟᱜ ᱦᱚᱲ ᱠᱚᱠᱚ ᱦᱮᱡ ᱮᱱᱟ᱾ ᱦᱮᱡ ᱮᱱ ᱠᱷᱟᱱ ᱠᱚ ᱠᱩᱞᱤ ᱵᱟᱲᱟ ᱠᱟᱛᱮ ᱞᱟᱹᱭ ᱟᱠᱚ ᱠᱟᱱᱟ, "ᱤᱧ ᱫᱚ ᱵᱷᱳᱴ ᱨᱤᱧ ᱛᱤᱸᱜᱩᱱ ᱠᱟᱱᱟ, ᱵᱷᱳᱴ ᱨᱮ ᱱᱚᱣᱟ ᱪᱷᱟᱯ ᱨᱮ ᱵᱷᱳᱴ ᱮᱢ ᱛᱟᱵᱚᱱ ᱯᱮ᱾" ᱤᱱᱟᱹ ᱠᱚ ᱢᱮᱱ ᱠᱟᱛᱮ ᱩᱱᱠᱩ ᱴᱷᱮᱱ ᱠᱷᱚᱱ ᱫᱚ ᱟᱫᱚᱭ ᱵᱤᱫᱟᱹᱭᱮᱱᱟ᱾ ᱤᱱᱠᱟᱹᱛᱮ ᱛᱟᱲᱟᱢ ᱛᱟᱲᱟᱢ ᱛᱮ ᱟᱨᱦᱚᱸᱭ ᱦᱮᱡ ᱮᱱᱟ ᱥᱤᱨᱥᱚᱲᱟ ᱟᱹᱛᱩ ᱢᱤᱫ ᱟᱨᱯᱟᱜ ᱨᱮ ᱜᱟᱛᱮ ᱴᱷᱮᱱ᱾ ᱢᱮᱱᱠᱷᱟᱱ ᱚᱸᱰᱮ ᱦᱚᱸ ᱫᱚᱢᱮ ᱠᱚ ᱠᱟᱹᱭᱡᱟᱹ ᱠᱷᱟᱹᱯᱟᱹᱨᱤ ᱠᱟᱱᱟ᱾ ᱩᱱᱤᱭᱟᱜ ᱥᱮᱨᱮᱧ ᱟᱸᱡᱚᱢ ᱠᱮᱫ ᱠᱷᱟᱱ ᱠᱚ ᱚᱱᱟ ᱥᱮᱨᱮᱧ ᱠᱟᱹᱭᱡᱟᱹ ᱠᱷᱟᱹᱯᱟᱹᱨᱤ ᱨᱮᱠᱚ ᱛᱷᱤᱨ ᱜᱚᱫ ᱮᱱᱟ᱾ ᱱᱚᱜᱼᱚ ᱱᱚᱝᱠᱟ ᱜᱟᱞᱢᱟᱨᱟᱣ ᱫᱤᱥᱟᱹ ᱫᱚ ᱵᱟᱝ ᱛᱟᱦᱮᱸ ᱠᱟᱱᱟ, ᱢᱮᱱᱠᱷᱟᱱ ᱥᱟᱹᱨᱤ ᱠᱟᱛᱷᱟ ᱜᱤᱧ ᱞᱟᱹᱭᱫᱟ᱾ ᱥᱟᱶᱛᱟ ᱥᱩᱥᱟᱹᱨᱤᱭᱟᱹ ᱠᱟᱹᱢᱤ ᱞᱟᱹᱜᱤᱫ ᱡᱟᱦᱟᱸ ᱨᱮᱜᱮ ᱪᱟᱞᱟᱜ, ᱤᱧ ᱫᱚ ᱥᱟᱭᱠᱮᱞ ᱵᱟᱝᱠᱷᱟᱱ ᱛᱟᱲᱟᱢ ᱛᱮ ᱨᱮᱦᱚᱸᱧ ᱜᱚᱲᱚᱣᱟᱭ ᱠᱟᱱ ᱛᱟᱦᱮᱸᱫ᱾ 1981 ᱨᱮ 25 ᱡᱩᱱ ᱢᱟᱱᱵᱟᱡᱟᱨ ᱵᱩᱨᱩ ᱱᱚᱣᱟ ᱨᱤᱡᱟᱨᱵᱷᱮᱥᱚᱱ, ᱱᱚᱣᱟ ᱡᱟᱦᱟᱸ ᱫᱚ ᱮᱥᱤᱥᱴᱮᱱᱴ ᱪᱟᱹᱠᱨᱤ ᱨᱮᱱᱟᱜ ᱟᱹᱫᱤᱵᱟᱹᱥᱤ ᱠᱚ ᱨᱟᱠᱷᱟ ᱯᱨᱚᱛᱷᱟ ᱵᱟᱝ ᱛᱟᱦᱮᱸ ᱠᱟᱱᱛᱮ, ᱚᱱᱟ ᱞᱟᱹᱜᱤᱫ ᱛᱮ ᱟᱹᱭᱤᱱ ᱚᱞ ᱢᱟᱹᱱᱢᱟᱹᱱ ᱞᱮᱫᱟᱭ᱾ ᱡᱟᱦᱟᱸ ᱵᱟᱝ ᱡᱟᱦᱟᱸ ᱵᱟᱹᱲᱤᱡ ᱵᱤᱨᱳᱫᱷ ᱨᱮ ᱛᱤᱸᱜᱩ ᱨᱮᱱᱟᱜ ᱠᱩᱨᱩᱢᱩᱴᱩ ᱪᱷᱩᱴᱟᱹᱜ ᱠᱟᱱ ᱛᱟᱦᱮᱸ ᱠᱟᱱᱟ᱾ ᱤᱧ ᱦᱚᱸ ᱥᱚᱸᱜᱮ ᱨᱮᱜᱮᱧ ᱛᱟᱦᱮᱱ ᱠᱟᱱ ᱛᱟᱦᱮᱸᱫ᱾ ᱡᱟᱦᱟᱸᱭ ᱜᱮ ᱡᱟᱦᱟᱸ ᱫᱤᱥᱚᱢ ᱴᱚᱞᱟ ᱧᱮᱞ ᱞᱮᱠᱷᱟᱱ ᱥᱮᱨᱮᱧ ᱠᱟᱛᱮ ᱮ ᱟᱸᱡᱚᱢ ᱟᱞᱮ ᱠᱟᱱ ᱛᱟᱦᱮᱸᱫ᱾ 1981 ᱥᱟᱞ ᱨᱮ ᱡᱟᱦᱟᱸ ᱜᱮ ᱪᱟᱞᱟᱜ, ᱤᱧ ᱫᱚᱭ ᱥᱚᱸᱜᱮ ᱛᱚᱨᱟᱧ ᱠᱟᱱ ᱛᱟᱦᱮᱸᱫ᱾ 80 ᱫᱚᱥᱚᱠ ᱢᱟᱲᱟᱝ ᱥᱟᱱᱛᱟᱲ ᱥᱟᱶᱛᱟ ᱨᱮ ᱰᱟᱹᱱ ᱰᱟᱹᱯᱟᱹᱱ ᱞᱮᱠᱟ ᱦᱩᱭᱩᱜ ᱠᱟᱱ ᱛᱟᱦᱮᱸᱫ᱾ ᱰᱟᱹᱱ ᱰᱟᱹᱯᱟᱹᱱ ᱦᱩᱭᱩᱜ ᱠᱟᱱ ᱛᱟᱦᱮᱸᱫ, ᱡᱟᱦᱟᱸ ᱠᱷᱟᱹᱛᱤᱨ ᱯᱩᱨᱟᱹ ᱜᱚᱡ, ᱡᱟᱦᱟᱸ ᱞᱮᱠᱟ ᱠᱟᱛᱮ ᱜᱮ ᱛᱚᱞ ᱦᱟᱴ ᱠᱚᱨᱮ ᱦᱩᱭᱩᱜ, ᱚᱸᱰᱮ ᱜᱮ ᱟᱡ ᱮ ᱧᱤᱨ ᱥᱮᱱ ᱟᱠᱟᱱᱟ᱾ ᱟᱨ ᱟᱹᱛᱩ ᱥᱮᱱᱚᱜ ᱠᱟᱱ ᱛᱟᱦᱮᱸᱫ᱾ ᱛᱤᱱᱟᱹᱜ ᱦᱚᱲ ᱰᱟᱹᱱ ᱠᱷᱟᱹᱛᱤᱨ ᱡᱟᱱᱟᱢ ᱫᱤᱥᱚᱢ ᱵᱟᱹᱜᱤ ᱠᱟᱛᱮ ᱱᱟᱢᱟᱞ ᱠᱟᱪᱷᱟᱲ ᱠᱚ ᱥᱮᱱ ᱥᱟᱺᱜᱤᱧ ᱟᱠᱟᱱᱟ᱾ ᱡᱤᱣᱤ ᱡᱟᱞᱟ, ᱯᱩᱨᱟᱹᱱ ᱡᱟᱞᱟ ᱮᱢ ᱵᱟᱝ ᱫᱟᱲᱮ ᱠᱷᱟᱹᱛᱤᱨ ᱟᱞᱮ ᱟᱹᱛᱩ ᱥᱩᱨ ᱨᱮᱜᱮ ᱢᱤᱫ ᱜᱷᱟᱨᱚᱸᱡᱽ ᱨᱮᱦᱚᱸ ᱱᱟᱢᱟᱞ ᱠᱚ ᱫᱟᱹᱲ ᱵᱟᱧᱪᱟᱣ ᱟᱠᱟᱱᱟ᱾ 80 ᱫᱚᱥᱚᱠ ᱨᱮ 1984 ᱥᱟᱞ ᱨᱮ ᱥᱟᱶᱛᱟ ᱨᱮ ᱰᱟᱹᱱ ᱯᱩᱨᱟᱹᱱ ᱞᱮᱠᱟᱱ ᱟᱸᱫᱷᱟ ᱯᱟᱹᱛᱭᱟᱹᱣ ᱡᱟᱦᱟᱸ ᱞᱟᱹᱜᱤᱫ ᱢᱤᱫ ᱛᱮ ᱛᱤᱸᱜᱩ ᱠᱟᱛᱮ ᱰᱟᱹᱱ ᱟᱠᱟᱱ ᱦᱚᱲ ᱥᱚᱸᱜᱮ ᱞᱮᱛᱟᱲ ᱜᱮ ᱟᱸᱫᱳᱲ ᱨᱮ ᱥᱤᱨᱡᱟᱹᱣ ᱞᱮᱫᱟᱭ᱾ ᱠᱚᱵᱤ ᱥᱟᱨᱚᱫᱟ ᱯᱨᱚᱥᱟᱫᱽ ᱠᱤᱥᱠᱩ ᱟᱭᱟᱜ ᱡᱷᱟᱨᱱᱟ ᱠᱚᱞᱚᱢ ᱛᱮ ᱚᱞ ᱞᱮᱫᱟᱭ ᱟᱭᱟᱜ ᱠᱟᱛᱷᱟ, ᱰᱟᱹᱱ ᱢᱮᱱᱛᱮ ᱫᱚ ᱪᱤᱞᱤ ᱦᱚᱸ ᱵᱟᱹᱱᱩᱜ ᱠᱚᱣᱟ᱾ ᱚᱞ ᱵᱮᱞ ᱛᱟᱞᱟᱛᱮ ᱱᱚᱝᱠᱟᱱ ᱠᱟᱛᱷᱟ ᱠᱚᱦᱚᱸᱭ ᱯᱟᱥᱱᱟᱣ ᱟᱠᱟᱫᱟ᱾ ᱡᱟᱦᱟᱸᱭ ᱡᱟᱦᱟᱸ ᱛᱤᱱᱟᱹᱜ ᱠᱚᱭ ᱯᱨᱚᱪᱟᱨ ᱟᱠᱟᱫ, ᱟᱡ ᱨᱮᱱ ᱵᱟᱹᱭᱨᱤ ᱦᱚᱸ ᱩᱱᱟᱹᱜ ᱜᱮᱠᱚ ᱥᱟᱸᱜᱮ ᱟᱠᱟᱱᱟ᱾ ᱟᱭᱢᱟ ᱴᱚᱴᱷᱟ ᱨᱮ ᱟᱹᱞᱤᱧ ᱜᱚᱡ ᱞᱟᱹᱜᱤᱫ ᱠᱚ ᱛᱤᱸᱜᱩ ᱛᱟᱲᱟᱜ ᱞᱮᱫ ᱠᱚ ᱛᱟᱦᱮᱸ ᱠᱟᱱᱟ᱾ ᱟᱭᱟᱜ ᱚᱲᱟᱜ ᱨᱮᱦᱚᱸ ᱟᱹᱰᱤᱵᱟᱨ ᱦᱟᱢᱞᱟ ᱠᱚ ᱪᱟᱞᱟᱣ ᱟᱠᱟᱫᱟ᱾ ᱚᱱᱟ ᱠᱷᱟᱹᱛᱤᱨ ᱚᱲᱟᱜ ᱫᱩᱣᱟᱹᱨ ᱵᱟᱹᱜᱤ ᱠᱟᱛᱮ, ᱜᱤᱫᱽᱨᱟᱹ ᱯᱤᱫᱽᱨᱟᱹ ᱵᱟᱹᱜᱤ ᱠᱟᱛᱮ ᱧᱤᱨ ᱧᱤᱫᱟᱹ ᱫᱟᱹᱲ ᱵᱟᱧᱪᱟᱣ ᱟᱠᱟᱱᱟ᱾ 16 ᱵᱟᱹᱭᱥᱟᱹᱠᱷ 1984 ᱵᱚᱲᱰᱤᱦᱤ ᱟᱹᱛᱩ ᱨᱮ ᱰᱟᱹᱱ ᱵᱷᱟᱹᱴᱤ ᱥᱮᱸᱜᱮᱞ ᱦᱚᱸ ᱡᱩᱞ ᱞᱮᱱᱟ᱾ 30 ᱡᱟᱱᱩᱣᱟᱨᱤ 84 ᱵᱚᱲᱰᱤᱦᱤ ᱟᱹᱛᱩ ᱨᱮ ᱤᱧ ᱜᱚᱡᱤᱧ ᱞᱟᱹᱜᱤᱫ ᱥᱤᱸᱜᱟᱹᱲ ᱚᱠᱛᱚ ᱟᱞᱮ ᱚᱲᱟᱜ ᱠᱚ ᱵᱚᱞᱚ ᱠᱟᱛᱮ ᱤᱧ ᱟᱭᱳ ᱛᱟᱠᱚ ᱠᱚ ᱫᱟᱞ ᱛᱚᱞ ᱠᱚ ᱮᱦᱚᱵ ᱠᱮᱫᱟ᱾ ᱤᱧ ᱢᱚᱱᱮ ᱠᱟᱛᱮ ᱟᱠᱚᱨᱮᱱ ᱦᱚᱲ ᱜᱮᱠᱚ ᱫᱟᱞ ᱜᱚᱡ ᱠᱮᱫᱮᱭᱟ ᱞᱚᱠᱷᱢᱚᱱ ᱴᱩᱰᱩ ᱦᱚᱲ᱾ ᱵᱚᱸᱜᱟ ᱵᱩᱨᱩ ᱟᱥᱤᱥ ᱛᱮ ᱟᱯᱮ ᱴᱷᱮᱱ ᱛᱮᱦᱮᱧ ᱦᱮᱡ ᱠᱟᱱᱟ᱾ ᱱᱤᱭᱟᱹ ᱜᱟᱞᱢᱟᱨᱟᱣ ᱨᱮᱧ ᱥᱮᱴᱮᱨ ᱠᱟᱛᱮ ᱠᱚᱵᱤ ᱠᱤᱥᱠᱩᱣᱟᱜ ᱠᱟᱛᱷᱟᱧ ᱞᱟᱹᱭ ᱟᱸᱡᱚᱢ ᱟᱯᱮ ᱠᱟᱱᱟ᱾ ᱟᱹᱛᱩ ᱦᱚᱲᱟᱜ ᱫᱟᱯᱚᱴ, ᱨᱟᱡᱽᱟᱹᱨᱤ ᱨᱮᱱᱟᱜ ᱥᱚᱲᱚᱡᱚᱱᱛᱨᱚ ᱛᱮ ᱯᱟᱨᱟᱝᱜᱚᱛ ᱫᱚ ᱵᱟᱭ ᱧᱟᱢ ᱞᱮᱫᱟ᱾ ᱟᱨ ᱤᱧ ᱟᱨ ᱢᱤᱞᱚᱱ ᱴᱩᱰᱩ ᱛᱟᱹᱞᱤᱧ ᱦᱚᱸ ᱡᱤᱦᱚᱞ ᱞᱤᱧ ᱪᱟᱞᱟᱣ ᱠᱚ ᱵᱷᱮᱡᱟ ᱠᱮᱫ ᱞᱤᱧᱟ᱾ ᱠᱚᱵᱤ ᱠᱤᱥᱠᱩ ᱫᱚ ᱵᱚᱰᱤᱜᱟᱨᱰ ᱠᱚ ᱛᱟᱦᱮᱸᱭᱮᱱᱟ᱾ ᱡᱤᱦᱚᱞ ᱠᱷᱚᱱ ᱞᱤᱧ ᱦᱮᱡ ᱮᱱᱟ ᱥᱩᱠᱨᱤ ᱟᱨ ᱤᱧ ᱯᱩᱨᱩᱞᱤᱭᱟᱹ ᱡᱮᱞᱟ ᱛᱟᱞᱟ ᱠᱚ ᱵᱩᱱᱫᱤ ᱞᱤᱧ ᱛᱟᱦᱮᱸᱭᱮᱱᱟ᱾ ᱠᱚᱵᱤ ᱠᱤᱥᱠᱩ ᱫᱚ ᱟᱹᱰᱤ ᱟᱱᱟᱴ ᱨᱮᱭ ᱯᱟᱲᱟᱣ ᱮᱱᱟ᱾ ᱟᱹᱰᱤ ᱟᱱᱟᱴ ᱨᱮ ᱯᱟᱲᱟᱣ ᱮᱱᱟ᱾ ᱠᱷᱚᱵᱚᱨ ᱠᱟᱜᱚᱡᱽ ᱥᱟᱢᱵᱟᱫᱤᱠ ᱠᱚᱠᱚ ᱥᱮᱴᱮᱨ ᱞᱮᱱᱟ᱾ ᱱᱚᱜᱼᱚ ᱱᱚᱝᱠᱟᱱ ᱥᱚᱢᱚᱭ ᱨᱮᱜᱮ ᱢᱤᱫᱴᱮᱱ ᱚᱱᱚᱬᱦᱮ ᱨᱮ ᱚᱞ ᱞᱮᱫᱟ, ᱠᱚᱲᱟᱢ ᱠᱷᱚᱱ ᱫᱚ ᱢᱟᱭᱟᱢ ᱡᱚᱨᱚ ᱦᱚᱪᱚᱜ ᱛᱟᱢ, ᱥᱚᱢᱟᱡᱽ ᱠᱟᱹᱢᱤ ᱠᱷᱚᱱ ᱫᱚ ᱟᱞᱚᱢ ᱯᱟᱹᱪᱚᱜ, ᱰᱟᱹᱱ ᱰᱟᱹᱯᱟᱹᱱ ᱞᱮᱠᱟᱱ ᱵᱟᱹᱲᱤᱡ ᱟᱹᱨᱤ, ᱥᱚᱢᱟᱡᱽ ᱨᱮᱱᱟᱜ ᱚᱠᱟ ᱟᱞᱟᱡᱽ ᱡᱟᱹᱲᱤ, ᱚᱱᱟ ᱨᱟᱪᱟᱜ ᱛᱚᱯᱟᱜ ᱨᱮᱱᱟᱜ ᱦᱚᱪᱚ, ᱠᱚᱲᱟᱢ ᱠᱷᱚᱱ ᱫᱚ ᱢᱟᱭᱟᱢ ᱡᱚᱨᱚ ᱦᱚᱪᱚ, ᱥᱚᱢᱟᱡᱽ ᱠᱟᱹᱢᱤ ᱫᱚ ᱟᱞᱚᱢ ᱯᱟᱹᱪᱚᱜ᱾ ᱥᱤᱧ ᱧᱤᱫᱟᱹ ᱠᱚᱵᱤ ᱴᱷᱮᱱ ᱛᱟᱦᱮᱱ, ᱥᱤᱧ ᱧᱤᱫᱟᱹ ᱠᱚᱵᱤ ᱴᱷᱮᱱ ᱤᱧ ᱛᱟᱦᱮᱸ ᱞᱮᱱᱟ, ᱡᱟᱦᱟᱸᱭ ᱵᱟᱝ ᱡᱟᱦᱟᱸᱭ ᱢᱤᱫ ᱦᱚᱲ, ᱱᱩᱭ ᱢᱟᱱᱚᱛᱟᱱ ᱠᱚᱵᱤ ᱨᱩᱥᱤᱠᱟ, ᱱᱩᱭ ᱚᱱᱚᱞᱤᱭᱟᱹ, ᱥᱟᱶᱛᱟ ᱥᱩᱥᱟᱹᱨᱤᱭᱟᱹ, ᱦᱩᱞᱜᱟᱹᱨᱤᱭᱟᱹ, ᱡᱤᱭᱚᱱ ᱰᱟᱦᱟᱨ ᱨᱮ ᱛᱟᱲᱟᱢ ᱛᱟᱲᱟᱢ ᱛᱮ ᱟᱭᱢᱟ ᱫᱩᱠ ᱦᱟᱨᱠᱮᱛ ᱛᱚᱦᱚᱫ ᱦᱟᱲᱟᱜ ᱧᱟᱢ ᱟᱠᱟᱫᱟᱭ, ᱮᱱᱛᱮ ᱨᱮᱦᱚᱸ ᱟᱭᱟᱜ ᱥᱮ ᱵᱟᱝ ᱠᱚᱭᱚᱜ ᱠᱟᱛᱮ ᱥᱟᱶᱛᱟ ᱥᱟᱶᱦᱮᱫ ᱨᱤᱞᱟᱹᱢᱟᱞᱟ ᱞᱤᱞᱤᱛ ᱜᱮ ᱦᱟᱨᱟ ᱵᱩᱨᱩ ᱞᱟᱹᱜᱤᱫ ᱮᱢ ᱦᱚᱴᱚ ᱟᱠᱟᱫ ᱛᱟᱵᱚᱱᱟᱭ ᱥᱤᱨᱡᱚᱱ ᱢᱩᱨᱟᱹᱭ, ᱡᱟᱦᱟᱸ ᱮᱱᱮᱢ, ᱡᱟᱦᱟᱸ ᱥᱤᱨᱡᱚᱱ ᱮᱛᱚᱢ ᱠᱟᱛᱮ ᱦᱚᱸ ᱢᱤᱫ ᱵᱮᱲᱟ ᱦᱚᱸ ᱵᱟᱝ ᱞᱟᱦᱟ ᱫᱟᱲᱮ ᱠᱚᱜᱼᱟ ᱥᱟᱱᱛᱟᱲ ᱥᱟᱶᱦᱮᱫ᱾ ᱟᱭᱢᱟ ᱞᱮᱠᱟᱱ ᱢᱟᱱᱚᱥᱤᱠ ᱫᱩᱠ ᱪᱤᱱᱛᱟᱹ ᱦᱟᱢᱟᱞ ᱠᱟᱹᱢᱤ ᱠᱷᱟᱹᱛᱤᱨ ᱟᱭᱟᱜ ᱦᱚᱲᱢᱚ ᱦᱚᱸ ᱨᱟᱹᱯᱩᱫ ᱮᱱ ᱛᱟᱭᱟ ᱪᱟᱹᱠᱨᱤ ᱡᱤᱨᱟᱹ ᱢᱟᱲᱟᱝ ᱨᱮᱜᱮ᱾ 1986 ᱥᱟᱞ ᱨᱮ 13 ᱢᱟᱨᱪ ᱯᱮᱨᱟᱞᱟᱭᱥᱤᱥ ᱛᱮ ᱡᱚᱡᱚᱢ ᱠᱟᱴᱟ ᱯᱩᱨᱟᱹᱯᱩᱨᱤ ᱚᱯᱮᱧ ᱮᱱ ᱛᱟᱭᱟ᱾ ᱥᱩᱨ ᱥᱩᱯᱩᱨ ᱯᱮᱲᱟ ᱠᱚ ᱵᱟᱰᱟᱭ ᱦᱚᱪᱚ ᱦᱩᱭᱱᱟ, ᱫᱟᱹᱲ ᱥᱮᱴᱮᱨ ᱮᱱᱟ ᱠᱚ ᱥᱩᱨ ᱥᱟᱺᱜᱤᱧ ᱯᱮᱲᱟ ᱠᱚᱦᱚᱸ᱾ ᱵᱚᱲᱵᱤᱞᱤ ᱟᱹᱛᱩ ᱱᱟᱹᱭᱦᱟᱹᱨ ᱨᱮᱱ ᱫᱚ ᱢᱟᱨᱟᱝ ᱵᱟᱦᱧᱟᱨ ᱛᱮᱫ ᱫᱚ ᱟᱹᱛᱩ ᱨᱮᱱ ᱟᱹᱰᱤ ᱠᱚ ᱨᱟᱹᱥᱠᱟᱹ ᱠᱩᱥᱤᱛᱮ ᱯᱟᱛᱟ ᱮᱱᱮᱡ ᱦᱚᱸᱠᱚ ᱮᱦᱚᱵ ᱠᱮᱫᱟ᱾ ᱠᱚᱵᱤ ᱨᱮᱱ ᱜᱟᱛᱮ ᱡᱤᱯ ᱜᱟᱹᱰᱤ ᱵᱷᱟᱲᱟ ᱠᱟᱛᱮ ᱵᱚᱲᱵᱮᱲᱤᱭᱟᱹ ᱢᱳᱦᱚᱱ ᱠᱤᱥᱠᱩ ᱟᱨ ᱤᱧ ᱢᱤᱞᱚᱱ ᱴᱩᱰᱩ ᱮᱢᱟᱱ ᱢᱟᱱᱵᱟᱡᱟᱨ ᱞᱟᱹᱜᱤᱫ ᱛᱮ ᱢᱟᱱᱵᱟᱡᱟᱨ ᱠᱷᱚᱱ ᱵᱟᱸᱠᱩᱲᱟ ᱨᱮᱯᱷᱟᱨ ᱦᱩᱭᱱᱟ᱾ ᱵᱟᱸᱠᱩᱲᱟ ᱦᱟᱥᱯᱟᱛᱟᱞ ᱨᱮᱱ ᱥᱚᱝᱥᱛᱷᱟ ᱠᱩᱨᱩᱢᱩᱴᱩ ᱛᱮ ᱪᱤᱠᱤᱛᱥᱟ ᱫᱚ ᱱᱟᱯᱟᱭ ᱜᱮ ᱦᱩᱭᱱᱟ, ᱮᱱᱛᱮ ᱨᱮᱦᱚᱸ ᱛᱤ ᱡᱟᱸᱜᱟ ᱥᱟᱱᱟᱢ ᱜᱮ ᱚᱪᱚᱞ ᱮᱱ ᱛᱟᱭᱟ᱾ ᱟᱯᱱᱟᱨ ᱛᱮ ᱵᱟᱭ ᱡᱚᱢ ᱫᱟᱲᱮᱭᱟᱜ ᱠᱟᱱ ᱛᱟᱦᱮᱸᱫ᱾ ᱢᱤᱞᱚᱱ ᱴᱩᱰᱩ ᱟᱨ ᱤᱧ ᱟᱡᱚ ᱠᱟᱛᱮ ᱞᱤᱧ ᱡᱚᱢ ᱦᱚᱪᱚᱭᱮ ᱠᱟᱱ ᱛᱟᱦᱮᱸ ᱠᱟᱱᱟ᱾ ᱩᱱ ᱚᱠᱛᱚ ᱫᱚ ᱠᱚᱵᱤ ᱵᱤᱢᱚᱞ ᱠᱤᱥᱠᱩ ᱫᱚ ᱵᱚᱨᱫᱷᱚᱢᱟᱱ ᱢᱮᱰᱤᱠᱮᱞ ᱨᱮ ᱯᱟᱲᱦᱟᱜ ᱠᱟᱱ ᱨᱮᱦᱚᱸ ᱰᱟᱠᱛᱟᱨᱤ ᱯᱟᱲᱦᱟᱜ ᱠᱟᱱ ᱛᱟᱦᱮᱸ ᱠᱟᱱᱟ᱾ ᱠᱚᱵᱤ ᱥᱮᱵᱟ ᱡᱚᱛᱚᱱ ᱞᱟᱹᱜᱤᱫ ᱟᱠᱚ ᱚᱲᱟᱜ ᱨᱮ ᱛᱟᱦᱮᱸ ᱦᱩᱭᱩᱜ ᱠᱟᱱ ᱛᱤᱧ ᱛᱟᱦᱮᱸᱫ᱾ ᱡᱚᱡᱚᱢ ᱛᱤ ᱛᱮ ᱵᱟᱭ ᱚᱞ ᱫᱟᱲᱮᱭᱟᱜ ᱠᱟᱱ ᱨᱮᱦᱚᱸ, ᱮᱱᱛᱮ ᱨᱮᱦᱚᱸ ᱢᱚᱱ ᱫᱚ ᱵᱟᱭ ᱨᱟᱹᱯᱩᱫ ᱞᱮᱫᱟ᱾ ᱫᱤᱱ ᱫᱟᱲᱮ ᱛᱮᱜᱮ ᱵᱟᱹᱭ ᱵᱟᱹᱭ ᱛᱮ ᱞᱮᱸᱜᱟ ᱛᱤ ᱛᱮᱜᱮ ᱚᱞ ᱠᱮᱫᱟ᱾ ᱤᱝᱨᱮᱡᱤ 26/2/1991 ᱠᱚᱵᱤ ᱞᱮᱸᱜᱟ ᱛᱤ ᱛᱮᱜᱮ ᱚᱞᱟᱜ ᱞᱤᱧ ᱛᱮ ᱥᱟᱨᱦᱟᱣ ᱥᱟᱠᱟᱢ ᱚᱞ ᱞᱮᱫᱟᱭ᱾ ᱚᱞ ᱫᱚ ᱱᱚᱝᱠᱟ, ᱥᱟᱨᱦᱟᱣ ᱥᱟᱠᱟᱢ᱾ ᱢᱟᱨᱟᱝ ᱵᱩᱨᱩ ᱦᱤᱨᱞᱟᱹ, ᱫᱤᱥᱚᱢ ᱦᱚᱲ, ᱢᱟᱱᱚᱛᱟᱱ ᱜᱚ ᱵᱟᱵᱟ, ᱟᱭᱳ ᱵᱟᱵᱟ ᱛᱮᱠᱚ, ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱦᱟᱨ᱾ ᱟᱞᱮ ᱟᱹᱛᱩ ᱥᱩᱨ ᱵᱚᱲᱰᱟᱹᱦᱤ ᱟᱹᱛᱩ ᱨᱮ ᱫᱩᱞᱟᱹᱲᱤᱭᱟᱹ ᱥᱩᱫᱤ ᱴᱩᱰᱩ ᱟᱨ ᱢᱤᱞᱚᱱ ᱴᱩᱰᱩ ᱛᱟᱹᱠᱤᱱ ᱫᱚ ᱦᱟᱨᱟ ᱛᱚᱨᱟ ᱠᱷᱚᱱ ᱤᱧ ᱨᱮᱱ ᱜᱟᱛᱮ ᱠᱟᱱᱟ ᱠᱤᱱ᱾ ᱩᱱᱠᱤᱱ ᱫᱚ ᱟᱭᱢᱟ ᱰᱟᱹᱱ ᱞᱟᱹᱯᱟᱹᱱ ᱢᱚᱦᱚᱨ ᱢᱮᱴᱟᱣ ᱞᱟᱹᱜᱤᱫ ᱟᱨ ᱠᱚ ᱞᱮᱠᱟ ᱱᱤᱝᱠᱟᱹ ᱨᱮᱱᱟᱜ ᱢᱤᱢᱤᱫ ᱜᱚᱴᱟᱝ ᱞᱟᱹᱭᱠᱟᱹ ᱠᱟᱱᱟ ᱠᱤ᱾ ᱚᱱᱟ ᱵᱮᱜᱚᱨ ᱥᱩᱵᱤᱨ ᱴᱩᱰᱩ ᱫᱚ ᱥᱩᱨ ᱥᱟᱺᱜᱤᱧ ᱨᱮ ᱢᱤᱫ ᱦᱚᱲ ᱥᱟᱱᱛᱟᱲᱤ ᱯᱩᱛᱷᱤ ᱟᱹᱠᱷᱨᱤᱧᱤᱡ ᱠᱟᱱᱟᱭ᱾ ᱩᱱᱤᱭᱟᱜ ᱠᱟᱹᱢᱤ ᱥᱩᱥᱟᱹᱨ ᱠᱚ ᱥᱟᱹᱜᱩᱱ ᱠᱚ, ᱱᱤᱭᱟᱹ ᱜᱮ ᱤᱧᱟᱹᱜ ᱟᱸᱥ ᱫᱚ᱾ ᱱᱤᱭᱟᱹ ᱤᱧ ᱫᱚ ᱥᱟᱨᱚᱫᱟ ᱯᱨᱚᱥᱟᱫᱽ ᱠᱤᱥᱠᱩ, ᱵᱷᱟᱞᱚᱵᱟᱥᱟ ᱟᱹᱛᱩ, ᱴᱮᱢᱠᱟ ᱰᱚᱵᱷᱟ, ᱛᱟᱠᱚᱲᱟ ᱡᱚᱞᱚᱵᱟᱲᱤ, ᱯᱩᱨᱩᱞᱤᱭᱟᱹ᱾ ᱢᱩᱪᱟᱹᱫ ᱨᱮ ᱥᱤᱨᱡᱚᱱ ᱚᱱᱚᱞᱤᱭᱟᱹ, ᱫᱩᱠ ᱨᱮᱱᱟᱜ ᱚᱱᱚᱞᱤᱭᱟᱹ, ᱦᱩᱞᱜᱟᱹᱨᱤᱭᱟᱹ, ᱥᱩᱥᱟᱹᱨᱤᱭᱟᱹ, ᱟᱵᱚᱨᱮᱱ ᱵᱚᱸᱜᱟ ᱵᱟᱨᱟᱵᱟᱨᱤ ᱥᱟᱨᱚᱫᱟ ᱯᱨᱚᱥᱟᱫᱽ ᱠᱤᱥᱠᱩ 1996 ᱥᱟᱞ 18 ᱢᱟᱨᱪ ᱦᱤᱞᱳᱜ ᱱᱚᱣᱟ ᱫᱷᱩᱲᱤ ᱫᱷᱟᱹᱨᱛᱤ ᱠᱷᱚᱱ ᱫᱚ ᱵᱤᱫᱟᱹᱭ ᱦᱟᱛᱟᱣ ᱠᱮᱫᱟ᱾ ᱛᱮ ᱟᱫᱚ ᱥᱟᱱᱟᱢ ᱠᱚ ᱡᱚᱦᱟᱨ᱾ ᱟᱨ ᱱᱤᱭᱟᱹ ᱦᱩᱰᱤᱧ ᱢᱟᱪᱷᱟ ᱩᱱ ᱦᱤᱞᱳᱜ